ᱡᱚᱦᱟᱨ ᱜᱮ ᱥᱟᱱᱟᱢ ᱠᱚ, ᱤᱧ ᱥᱮᱫ ᱛᱮ ᱡᱚᱛᱚ ᱦᱚᱲ ᱜᱮ ᱥᱟᱹᱜᱩᱱ ᱥᱮᱛᱟᱜ᱾ ᱪᱮᱫ ᱞᱮᱠᱟ ᱧᱮᱞ ᱫᱟᱲᱮᱭᱟᱜ ᱠᱟᱱ ᱜᱮᱭᱟ ᱯᱮ, ᱛᱮᱦᱮᱧ ᱦᱮᱡ ᱟᱠᱟᱱᱟᱞᱤᱧ ᱢᱮᱫᱟᱱ ᱟᱹᱰᱤ ᱫᱤᱱ ᱯᱚᱨᱮ᱾ ᱱᱚᱜᱼᱚᱭ ᱱᱤᱛᱚᱜ ᱨᱩᱣᱟᱹᱲ ᱠᱟᱱᱟᱞᱤᱧ᱾ ᱛᱮᱦᱮᱧ ᱫᱚ ᱠᱟᱹᱡ ᱚᱱᱟ ᱛᱩᱫ ᱧᱚᱜ ᱟᱠᱟᱫᱟᱹᱧ ᱡᱮᱠᱮᱴ ᱠᱚ᱾ ᱦᱟᱹᱱᱤ ᱛᱮᱦᱮᱧ ᱫᱚ ᱱᱤᱭᱟᱹ ᱦᱮᱡ ᱟᱠᱟᱱᱟ ᱥᱚᱧᱡᱚᱭ, ᱢᱮᱱᱮ ᱠᱤ ᱤᱧ ᱦᱚᱸ ᱠᱟᱹᱡ ᱚᱱᱟ ᱫᱟᱹᱲ ᱵᱟᱲᱟᱭᱟᱹᱧ᱾ ᱦᱚᱪᱚ ᱠᱟᱱᱟ᱾ ᱨᱮ ᱜᱤᱨ ᱨᱟᱛᱟ᱾ ᱦᱟᱯᱮ ᱱᱤᱛᱚᱜ ᱨᱩᱣᱟᱹᱲ ᱠᱟᱱᱟᱞᱮ, ᱪᱮᱫᱟᱜ ᱪᱮ ᱱᱩᱭ ᱚᱱᱟ ᱥᱠᱩᱞ ᱠᱚ ᱦᱮᱱᱟᱜᱼᱟ ᱱᱟᱦᱟᱜ, ᱚᱱᱛᱮ ᱜᱮ ᱱᱟᱦᱟᱜ ᱥᱮᱱ ᱦᱩᱭᱩᱜ ᱟᱹᱞᱤᱧᱟ᱾ ᱪᱟᱞᱟᱜ ᱠᱟᱱᱟᱞᱮ ᱱᱤᱛᱚᱜ ᱱᱟᱦᱟᱜ, ᱩᱱᱟᱹᱜ ᱥᱟᱰᱮ ᱠᱟᱱᱟ, 6, 6:30 ᱦᱩᱭᱩᱜ ᱠᱟᱱᱟ ᱱᱟᱦᱟᱜ᱾ ᱦᱟᱯᱮ ᱨᱩᱣᱟᱹᱲ ᱞᱮᱱ ᱜᱮᱵᱚᱱ ᱱᱟᱦᱟᱜ, ᱟᱨ ᱦᱟᱱᱛᱮ ᱨᱮᱜᱮ ᱱᱟᱦᱟᱜ ᱠᱟᱹᱡ ᱚᱱᱟ ᱩᱢ ᱵᱟᱲᱟ ᱦᱩᱭᱩᱜᱼᱟ, ᱱᱟᱥᱛᱟ ᱵᱟᱲᱟ ᱠᱚ ᱦᱩᱭᱩᱜᱼᱟ ᱱᱟᱦᱟᱜ᱾ ᱛᱟᱨᱯᱚᱨᱮ ᱨᱩᱣᱟᱹᱲ ᱞᱮᱱ ᱜᱮᱞᱤᱧ᱾ ᱛᱚᱵᱮ ᱛᱟᱵᱚᱱ ᱱᱤᱛᱚᱜ ᱦᱮᱡ ᱦᱩᱭᱱᱟ ᱛᱟᱦᱮᱸᱫ ᱫᱟᱹᱲ ᱠᱷᱚᱱ, ᱠᱟᱹᱡ ᱵᱨᱩᱥ ᱵᱟᱲᱟᱭᱮᱱᱟᱞᱤᱧ᱾ ᱟᱨ ᱱᱤᱛᱚᱜ ᱤᱱᱟᱹ ᱛᱮᱜᱮ ᱴᱟᱭᱤᱢ ᱦᱩᱭᱱᱟ, ᱱᱚᱜᱼᱚᱭ ᱡᱮ ᱥᱠᱩᱞ ᱤᱫᱤ ᱦᱚᱴᱚ ᱪᱟᱞᱟᱜ ᱠᱟᱹᱱᱟᱹᱧ ᱱᱟᱦᱟᱜ᱾ ᱟᱯᱮ ᱥᱮᱱ ᱦᱮᱡ ᱞᱮᱱ ᱜᱮᱵᱚ ᱤᱫᱤ ᱦᱚᱴᱚ ᱠᱟᱛᱮᱫ, ᱚᱱᱟ ᱯᱚᱨᱮ ᱜᱮ ᱱᱟᱦᱟᱜ ᱩᱢ ᱵᱟᱲᱟ ᱦᱩᱭᱩᱜᱼᱟ ᱱᱟᱦᱟᱜ᱾ ᱛᱚ ᱛᱟᱵᱚᱱ ᱱᱤᱛᱚᱜ ᱤᱫᱤ ᱦᱚᱴᱚ ᱠᱟᱛᱮᱫ ᱦᱮᱡ ᱮᱱᱟᱹᱧ᱾ ᱛᱚ ᱟᱯᱮ ᱢᱟᱢᱤ ᱠᱩᱞᱤ ᱪᱮᱫ ᱠᱚ ᱛᱮᱭᱟᱨ ᱟᱠᱟᱫ ᱪᱮ ᱵᱟᱝ ᱱᱟᱥᱛᱟ ᱠᱚ᱾ ᱪᱮᱫ ᱠᱚ ᱛᱮᱭᱟᱨᱮᱭᱟ? ᱪᱮᱫ ᱠᱚ, ᱨᱩᱴᱤᱧ ᱛᱮᱭᱟᱨ ᱟᱠᱟᱫᱟ᱾ ᱟᱨ ᱪᱮᱫ ᱥᱟᱞᱟᱜ? ᱪᱮᱫ? ᱯᱷᱩᱞᱠᱚᱯᱤ ᱟᱹᱞᱩ? ᱟᱨᱤᱧ ᱢᱮᱱᱟ ᱯᱟᱞᱮᱱ ᱪᱮᱫ ᱚᱱᱟ ᱯᱩᱭᱥᱟᱹ ᱠᱚ ᱮᱢᱟᱹᱧᱟ ᱤᱰᱞᱤ ᱠᱤᱨᱤᱧ ᱞᱟᱹᱜᱤᱫ ᱠᱚ᱾ ᱩᱯᱢᱟ ᱛᱮᱭᱟᱨ ᱟᱠᱟᱫᱟ᱾ ᱤᱧ ᱴᱷᱮᱱ ᱫᱚ ᱵᱟᱹᱱᱩᱜ ᱵᱟᱹᱭ, ᱟᱹᱵᱤᱱ ᱴᱷᱮᱱ ᱫᱚ ᱢᱮᱱᱟᱜᱼᱟ᱾ ᱤᱧ ᱴᱷᱮᱱ ᱠᱚᱫᱚ ᱵᱟᱹᱱᱩᱜᱼᱟ 10-20 ᱴᱟᱠᱟ ᱠᱚ᱾ ᱛᱚᱵᱮ ᱛᱟᱵᱚᱱ ᱱᱤᱛᱚᱜ ᱚᱱᱟ 5 ᱥᱟᱰᱮ ᱠᱟᱱᱟ ᱱᱟᱦᱟᱜ, ᱯᱟᱲᱦᱟᱣ ᱵᱟᱲᱟᱜ ᱠᱟᱹᱱᱟᱹᱧ ᱛᱟᱦᱮᱸᱫ, ᱛᱚ ᱚᱱᱟ ᱠᱟᱹᱡ ᱨᱮᱥᱴ ᱦᱟᱛᱟᱣ ᱧᱚᱜ ᱠᱟᱹᱧ, ᱠᱟᱹᱡ ᱵᱨᱮᱠ ᱦᱟᱛᱟᱣ ᱠᱟᱹᱧ᱾ ᱢᱤᱫ ᱚᱱᱛᱮ ᱨᱮ ᱡᱚᱡᱚᱜ ᱠᱟᱱᱟᱭ ᱱᱟᱦᱟᱜ, ᱟᱨ ᱱᱚᱛᱮ ᱵᱟᱹᱫᱽ ᱠᱚᱨᱮ ᱯᱩᱨᱟᱹ ᱤᱨ ᱠᱮᱭᱟ ᱠᱚ, ᱢᱤᱫ ᱯᱟᱥᱴᱟ ᱵᱟᱹᱫᱽ ᱫᱚ ᱤᱫᱤ ᱠᱮᱭᱟ ᱠᱚ ᱦᱩᱲᱩ ᱠᱚ, ᱤᱫᱤ ᱥᱟᱭ ᱠᱮᱭᱟ ᱠᱚ ᱦᱟᱱᱟ ᱵᱟᱹᱫᱽ ᱨᱮᱭᱟᱜ, ᱱᱚᱣᱟ ᱵᱟᱠᱚ ᱤᱫᱤ ᱟᱠᱟᱫᱼᱟ᱾ ᱟᱨ ᱯᱮ ᱫᱮᱠᱷᱟᱣ ᱯᱮ ᱠᱟᱹᱱᱟᱹᱧ, ᱩᱱᱠᱤᱱ ᱥᱤᱢ ᱛᱚᱞ ᱠᱟᱠᱤᱱ ᱞᱮ ᱛᱟᱦᱮᱸᱫ, ᱩᱱᱠᱤᱱ ᱱᱤᱛᱚᱜ ᱦᱚᱸ ᱛᱚ ᱟᱯᱱᱟᱨ ᱛᱮᱜᱮ ᱵᱚᱞᱚᱱ ᱠᱟᱱᱟ ᱠᱤᱱ, ᱫᱮᱠᱷᱟᱣ ᱠᱚᱣᱟᱹᱧ ᱱᱟᱦᱟᱜ ᱟᱯᱮ᱾ ᱫᱩᱲᱩᱵ ᱟᱠᱟᱱᱟ ᱠᱤᱱ ᱱᱚᱰᱮ, ᱛᱮᱭᱟᱨ ᱟᱠᱟᱫ ᱠᱚᱣᱟᱞᱮ ᱠᱟᱹᱡ ᱚᱸᱰᱮ ᱡᱟᱭᱜᱟ᱾ ᱱᱚᱜᱼᱚᱭ ᱛᱚᱨᱟ ᱱᱟᱦᱟᱜ ᱦᱟᱱᱮ ᱦᱟᱱᱛᱮᱱᱟᱜ ᱵᱟᱹᱫᱽ ᱨᱮᱭᱟᱜ ᱫᱚ ᱱᱟᱦᱟᱜ ᱤᱫᱤ ᱥᱟᱭ ᱠᱮᱭᱟ ᱠᱚ ᱛᱮᱦᱮᱧ ᱜᱮ᱾ ᱟᱨ ᱱᱚᱰᱮ ᱱᱟᱦᱟᱜ ᱜᱮᱫ ᱮᱦᱚᱵ ᱟᱠᱟᱫ ᱠᱚ, ᱦᱚᱞᱟ ᱨᱮ ᱮᱦᱚᱵ ᱞᱮᱭᱟ ᱠᱚ, ᱛᱮᱦᱮᱧ ᱥᱟᱞᱟᱜ 2 ᱫᱤᱱ ᱦᱩᱭᱩᱜ ᱠᱟᱱᱟ ᱱᱟᱦᱟᱜ᱾ ᱜᱤᱫᱽᱨᱟᱹ ᱠᱚ ᱠᱷᱮᱞ ᱠᱟᱱᱟ ᱠᱚ ᱚᱱᱛᱮ ᱨᱮ᱾ ᱟᱨ ᱱᱚᱜᱼᱚ ᱱᱚᱰᱮ ᱛᱮᱭᱟᱨ ᱟᱠᱟᱫ ᱠᱚᱣᱟᱞᱮ ᱥᱤᱢ ᱨᱮᱭᱟᱜ ᱚᱲᱟᱜ᱾ ᱱᱚᱰᱮ ᱵᱚᱞᱚ ᱛᱚᱨᱟ ᱱᱚᱜᱼᱚ ᱱᱚᱰᱮ ᱦᱮᱱᱟᱜ ᱫᱚ ᱛᱟᱦᱮᱸᱫ᱾ ᱧᱩᱛ ᱜᱮ ᱛᱟᱦᱮᱱᱟ, ᱵᱟᱝ ᱧᱮᱞᱚᱜᱼᱟ᱾ ᱱᱚᱣᱟ ᱠᱟᱹᱡ ᱪᱩᱞᱩᱝ ᱡᱟᱭᱜᱟ᱾ ᱩᱱᱠᱤᱱ ᱫᱷᱟᱨᱟ ᱪᱮᱫ ᱞᱮᱠᱟ ᱠᱚᱭᱚᱜ ᱟᱠᱟᱫ ᱠᱤᱱ᱾ ᱟᱨᱟᱜ ᱫᱚ ᱢᱟᱨᱟᱝ ᱜᱮ ᱫᱚᱱ ᱞᱟᱹᱜᱤᱫ ᱞᱚᱜᱚᱱ ᱩᱱᱤ ᱫᱚ ᱪᱮᱫ ᱮᱱᱟᱭ, ᱦᱮᱸ ᱪᱮ ᱡᱚᱛᱚᱭᱟ? ᱟᱨ ᱰᱷᱮᱨ ᱫᱤᱱ ᱩᱱᱤ ᱫᱚ ᱵᱟᱝ ᱛᱚᱞ ᱞᱮᱱᱟᱭ, ᱦᱮᱸ ᱪᱮ? ᱚᱱᱟ ᱜᱮᱪᱚ ᱢᱟᱨᱟᱝ ᱜᱮ ᱚᱱᱟ ᱴᱷᱤᱠᱟᱹᱜ ᱜᱮᱭᱟ ᱛᱟᱦᱮᱸᱫ᱾ ᱦᱮᱸ, ᱯᱟᱹᱨᱠᱟᱹᱣ ᱮᱱᱟ ᱠᱤᱱ ᱯᱩᱨᱟᱹ ᱱᱤᱛᱚᱜ᱾ ᱚᱱᱟ ᱨᱮᱭᱟᱜ ᱜᱮ ᱱᱟᱦᱟᱜ ᱤᱱᱛᱮᱡᱟᱨ ᱠᱟᱱᱟ ᱠᱤᱱ ᱱᱟᱦᱟᱜ, ᱥᱟᱸᱜᱮ ᱢᱟᱠᱚ, ᱟᱹᱥᱩᱞ ᱠᱚᱣᱟ ᱵᱚ᱾ ᱛᱚᱵᱮ ᱠᱟᱹᱡ ᱱᱚᱱᱛᱮ ᱨᱮᱜᱮ ᱱᱟᱦᱟᱜ ᱠᱟᱹᱡ ᱫᱩᱲᱩᱵ ᱵᱟᱲᱟ ᱦᱩᱭᱩᱜᱼᱟ, ᱠᱟᱹᱡ ᱨᱮᱥᱴ ᱵᱨᱮᱠ ᱦᱟᱛᱟᱣ ᱠᱟᱹᱫᱟᱹᱧ᱾ ᱵᱟᱠᱷᱟᱱ ᱫᱚ ᱟᱹᱰᱤ ᱜᱷᱟᱹᱲᱤᱡ ᱠᱷᱚᱱ ᱚᱱᱟ ᱥᱠᱨᱤᱱ ᱨᱮᱜᱮ ᱠᱚᱭᱚᱜ ᱟᱠᱟᱫ ᱛᱟᱦᱮᱸ ᱛᱮᱫᱚ ᱚᱱᱟ ᱢᱮᱫ ᱨᱮᱭᱟᱜ ᱞᱟᱹᱜᱤᱫ ᱦᱚᱸ ᱵᱟᱝ ᱵᱮᱥᱟ᱾ ᱛᱟᱨᱯᱚᱨ ᱱᱚᱱᱛᱮ ᱨᱮ ᱠᱟᱹᱡ ᱫᱩᱲᱩᱵ ᱧᱚᱜ ᱠᱚᱜᱼᱟ ᱵᱚᱱ ᱱᱟᱦᱟᱜ᱾ ᱛᱚ ᱛᱟᱵᱚᱱ ᱱᱤᱛᱚᱜ ᱚᱱᱟ ᱡᱤᱨᱟᱹᱣ ᱵᱟᱲᱟ ᱦᱩᱭᱱᱟ ᱱᱟᱜ᱾ ᱚᱱᱟ ᱯᱚᱨᱮ ᱱᱤᱛᱚᱜ ᱱᱟᱜ ᱯᱟᱲᱦᱟᱜ ᱫᱩᱲᱩᱵ ᱞᱟᱹᱜᱤᱫ ᱤᱧ᱾ ᱛᱚ ᱦᱟᱯᱮ ᱠᱟᱹᱡ ᱚᱱᱟ ᱢᱟᱢᱤ ᱚᱱᱟ ᱧᱮᱞᱮ ᱠᱟᱱᱟ ᱵᱟᱛᱮ ᱪᱮᱫ ᱞᱟᱹᱜᱤᱫ ᱚᱱᱟ ᱱᱟᱜ ᱟᱸᱡᱚᱢ ᱥᱮᱨᱮᱧ᱾ ᱪᱟᱵᱟᱜ ᱠᱟᱱ ᱫᱚ ᱥᱚᱨᱦᱟᱭ᱾ ᱚᱱᱟ ᱪᱟᱣᱞᱮ ᱤᱭᱟᱹᱭᱮᱫ ᱜᱮᱭᱟ ᱚᱱᱟ᱾ ᱪᱮᱫ ᱱᱟᱜ ᱚᱱᱟ ᱤᱭᱟᱹᱭ ᱛᱟᱢ ᱫᱤᱱ ᱜᱮ? ᱥᱟᱞᱟ? ᱦᱳᱭ᱾ ᱱᱚᱜᱼᱚᱭ ᱫᱚ, ᱚᱱᱟ ᱱᱚᱠᱞᱤ ᱪᱟᱣᱞᱮ᱾ ᱤᱱᱟᱹᱜ ᱫᱤᱱ ᱠᱷᱚᱱ ᱵᱟᱠᱚ ᱵᱚᱱᱫ ᱟᱠᱟᱫ ᱜᱮᱭᱟ᱾ ᱟᱨ ᱱᱚᱣᱟ ᱯᱷᱮᱴᱮ ᱪᱮᱫ ᱞᱟᱹᱜᱤᱫ? ᱥᱮᱸᱜᱮᱞ ᱫᱚᱦᱚ ᱠᱟᱜ, ᱱᱚᱣᱟ ᱠᱚ ᱫᱚᱦᱚ ᱠᱟᱜ᱾ ᱥᱮᱸᱜᱮᱞ ᱜᱮ ᱫᱚᱦᱚ ᱠᱟᱜ᱾ ᱟᱨ ᱪᱮᱫ ᱥᱮᱨᱮᱧ ᱟᱸᱡᱚᱢᱮᱭᱟ? ᱥᱚᱨᱦᱟᱭ ᱥᱮᱨᱮᱧ ᱜᱮ? ᱥᱚᱨᱦᱟᱭ ᱥᱮᱨᱮᱧ᱾ ᱛᱤᱥ ᱪᱟᱵᱟᱜ ᱛᱟᱦᱮᱱᱟ ᱥᱚᱨᱦᱟᱭ ᱫᱚ? ᱥᱚᱨᱦᱟᱭ ᱤᱧ ᱫᱚ ᱪᱟᱵᱟᱭᱮᱱᱟ᱾ ᱱᱩᱭ ᱵᱚᱸᱜᱟᱭ ᱪᱟᱵᱟᱜ, ᱱᱩᱭ ᱪᱟᱸᱫᱚ ᱱᱟᱦᱟᱜ ᱟᱢᱵᱟᱵᱟᱹᱥᱭᱟᱹ ᱦᱤᱡᱩᱜ ᱫᱚ ᱪᱟᱵᱟᱜᱼᱟᱭ᱾ ᱟᱵᱚ ᱫᱚ ᱚᱱᱟ ᱢᱟᱹᱦᱱᱟᱹ ᱛᱮ ᱵᱟᱵᱚ ᱤᱭᱟᱹᱭᱟ ᱪᱮ? ᱪᱟᱸᱫᱚ ᱛᱮ᱾ ᱢᱟᱹᱦᱱᱟᱹ ᱢᱟᱹᱦᱱᱟᱹ ᱵᱟᱵᱚ ᱤᱭᱟᱹᱭᱟ ᱪᱮ? ᱱᱚᱵᱷᱮᱢᱵᱚᱨ ᱢᱟᱹᱦᱱᱟᱹ, ᱰᱤᱥᱮᱢᱵᱚᱨ ᱢᱟᱹᱦᱱᱟᱹ᱾ ᱛᱟᱦᱚᱞᱮ ᱢᱟᱢᱤ ᱱᱚᱰᱮ ᱤᱭᱟᱹ ᱠᱟᱱᱟ᱾ ᱵᱟᱠᱚ ᱥᱮᱨᱮᱧ ᱦᱚᱪᱚᱣᱟᱜ ᱱᱟᱦᱟᱜ, ᱛᱟᱭᱚᱢ ᱫᱚ ᱥᱚᱨᱦᱟᱭ ᱫᱚ ᱵᱟᱠᱚ ᱥᱮᱨᱮᱧᱟ᱾ ᱪᱟᱣᱞᱮ ᱥᱟᱞᱟ ᱥᱟᱞᱟ ᱥᱮᱨᱮᱧ ᱟᱸᱡᱚᱢᱮᱭᱟ᱾ ᱤᱱᱟᱹ ᱥᱮᱨᱮᱧ ᱟᱸᱡᱚᱢᱮᱭᱟ, ᱢᱤᱫᱴᱮᱡ ᱥᱮᱨᱮᱧ ᱦᱚᱸ ᱵᱟᱝ ᱪᱮᱫ ᱟᱠᱟᱱᱟᱢ ᱪᱮ? ᱪᱮᱫ ᱫᱚ ᱵᱟᱹᱧ ᱪᱮᱫᱮᱜᱼᱟ, ᱟᱸᱡᱚᱢ ᱡᱚᱝ ᱠᱟᱹᱱᱟᱹᱧ᱾ ᱦᱚᱸ ᱛᱚ ᱤᱱᱟᱹ ᱫᱷᱟᱣ ᱟᱸᱡᱚᱢᱮᱭᱟ, ᱢᱟᱱᱮ ᱵᱟᱝ ᱪᱮᱫᱚᱜ ᱠᱟᱱᱟ ᱠᱟᱹᱡ ᱠᱟᱹᱡ ᱨᱮᱦᱚᱸ᱾ ᱵᱟᱝ᱾ ᱦᱮᱸ᱾ ᱵᱟᱹᱧ ᱪᱮᱫ ᱟᱠᱟᱫ ᱥᱟᱹᱨᱤ ᱜᱮ᱾ ᱟᱸᱡᱚᱢ ᱡᱚᱝ ᱠᱟᱹᱱᱟᱹᱧ ᱪᱮᱫ᱾ ᱛᱚ ᱛᱟᱨᱯᱚᱨ ᱱᱤᱛᱚᱜ ᱟᱹᱰᱤ ᱜᱷᱟᱹᱲᱤᱡ ᱰᱷᱮᱨ ᱦᱩᱭᱮᱱᱟ ᱡᱤᱨᱟᱹᱣ ᱵᱟᱲᱟ᱾ ᱱᱤᱛᱚᱜ ᱫᱩᱲᱩᱵ ᱨᱩᱣᱟᱹᱲ ᱠᱟᱱᱟ ᱵᱚᱱ ᱱᱟᱦᱟᱜ ᱱᱤᱛᱚᱜ ᱯᱟᱲᱦᱟᱣ᱾ ᱦᱟᱯᱮ ᱠᱟᱹᱡ ᱟᱨᱦᱚᱸ ᱯᱟᱲᱦᱟᱣ ᱵᱟᱲᱟ ᱠᱟᱱᱟ, ᱛᱤᱨᱮ ᱱᱟᱜ ᱪᱷᱩᱴᱤ ᱠᱟᱱᱟ ᱵᱚᱱ ᱧᱮᱞ ᱜᱮᱭᱟ ᱵᱚᱱ ᱱᱟᱦᱟᱜ᱾ ᱛᱚ ᱛᱟᱵᱚᱱ ᱱᱤᱛᱚᱜ ᱱᱟᱜ ᱚᱱᱟ 9:30 ᱦᱩᱭᱩᱜ ᱠᱟᱱᱟ ᱱᱟᱜ, ᱱᱟᱥᱛᱟ ᱫᱤᱱ ᱜᱮ ᱪᱮᱫ ᱞᱮᱠᱟ ᱩᱞᱴᱟᱹ ᱯᱩᱞᱴᱟᱹ ᱢᱮᱱᱟᱹᱧ᱾ ᱫᱟᱠᱟ ᱠᱚ ᱡᱚᱢ ᱵᱟᱲᱟ ᱦᱩᱭᱮᱱᱟ᱾ ᱱᱤᱛᱚᱜ ᱱᱟᱜ ᱛᱮᱦᱮᱧᱟᱜ ᱵᱞᱚᱜ ᱨᱮᱫᱚ ᱤᱱᱟᱹ ᱜᱮ ᱛᱚᱠᱷᱟᱱ᱾ ᱟᱨ ᱛᱮᱦᱮᱧᱟᱜ ᱵᱞᱚᱜ ᱠᱚ ᱠᱟᱹᱡ ᱠᱩᱥᱤᱭᱟᱜ ᱠᱷᱟᱱ ᱯᱮ ᱞᱟᱭᱤᱠ ᱠᱟᱜ ᱯᱮ, ᱟᱨ ᱡᱟᱦᱟᱸᱭ ᱜᱮ ᱵᱟᱯᱮ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱠᱟᱜ ᱯᱮ᱾ ᱛᱚ ᱟᱯᱮ ᱥᱮᱫ ᱠᱷᱚᱱ ᱤᱧ ᱵᱤᱫᱟᱹᱭ ᱛᱟᱵᱚᱱ, ᱤᱧ ᱥᱮᱫ ᱛᱮ ᱡᱚᱛᱚ ᱦᱚᱲ ᱜᱮ ᱥᱟᱹᱜᱩᱱ ᱧᱤᱫᱟᱹ᱾